ᱫᱟᱹᱭ᱾ ᱪᱮᱫ? ᱮᱱᱟ ᱢᱟᱥᱮ ᱟᱹᱰᱤ ᱞᱟᱝ ᱛᱟᱭᱚᱢ ᱞᱮᱠᱟᱧ ᱵᱩᱡᱷᱟᱹᱣ ᱠᱮᱫ ᱫᱚ᱾ ᱛᱟᱭᱚᱢ ᱮᱱᱟᱞᱟᱝ? ᱦᱮᱸ᱾ ᱮᱱᱟ ᱚᱱᱠᱟᱱ ᱠᱟᱛᱷᱟ ᱟᱞᱚᱢ ᱞᱟᱹᱭᱟ ᱱᱟ᱾ ᱪᱤᱠᱟᱹᱭᱮᱱᱟ? ᱛᱟᱭᱚᱢ ᱠᱟᱛᱷᱟ ᱟᱞᱚᱢ ᱞᱟᱹᱭᱟ᱾ ᱡᱟᱦᱟᱸ ᱞᱮᱠᱟᱛᱮ ᱨᱮᱦᱚᱸ ᱢᱟᱹᱫᱟᱹᱲᱤᱭᱟᱹ ᱠᱚ ᱥᱟᱵ ᱠᱟᱛᱮ ᱨᱮᱦᱚᱸ ᱟᱠᱷᱲᱟ ᱡᱚᱲᱟᱣ ᱠᱟᱛᱮ ᱞᱟᱝ ᱮᱱᱮᱡ ᱜᱮᱭᱟ᱾ ᱦᱳᱭ, ᱮᱱᱮᱡ ᱜᱮᱭᱟᱞᱟᱝ᱾ ᱚᱠᱟ ᱞᱮᱠᱟᱢ ᱵᱷᱟᱹᱵᱤᱭᱮᱜᱼᱟ ᱢᱟᱥᱮ? ᱪᱮᱫ ᱮᱢ ᱵᱷᱟᱹᱵᱤ ᱠᱟᱜᱼᱟ? ᱩᱱᱟᱹᱜ ᱫᱤᱱ ᱠᱷᱚᱱᱟᱜ ᱵᱟᱞᱟᱝ ᱮᱱᱮᱡ ᱵᱟᱲᱟ ᱟᱠᱟᱫ ᱫᱚ᱾ ᱮᱱᱟ ᱦᱟᱱᱟ ᱫᱮᱠᱷᱟ ᱫᱚᱢᱮᱧ ᱮᱱᱮᱡ ᱟᱠᱟᱫ ᱫᱚ, ᱢᱤᱫ ᱧᱤᱫᱟᱹ᱾ ᱢᱤᱫ ᱧᱤᱫᱟᱹ? ᱟᱫᱚ? ᱮᱱᱟ ᱥᱮᱛᱟᱜ ᱮᱢ ᱪᱟᱞᱟᱣ ᱠᱟᱱᱟ ᱚᱲᱟᱜ? ᱥᱮᱛᱟᱜ ᱤᱧ ᱪᱟᱞᱟᱣ ᱮᱱᱟ, ᱟᱨ 10ᱴᱟ ᱫᱷᱟᱹᱨᱤᱡ ᱤᱧ ᱡᱟᱹᱯᱤᱫ ᱟᱠᱟᱫ ᱫᱚ᱾ 10ᱴᱟ ᱫᱷᱟᱹᱵᱤᱡ? ᱮᱱᱟ ᱨᱚᱦᱮᱫ ᱟᱛᱮ ᱠᱚ ᱵᱮᱨᱮᱫ ᱟᱠᱟᱫᱤᱧ ᱫᱚ᱾ ᱮᱱᱟ, ᱚᱲᱟᱜ ᱨᱮ ᱵᱟᱠᱚ ᱮᱜᱮᱨ ᱠᱟᱱᱟ ᱠᱚ? ᱮᱱᱟ, ᱨᱚᱦᱮᱫ ᱟᱠᱟᱫᱤᱧᱟᱭ᱾ ᱨᱚᱦᱮᱫ ᱠᱮᱫ ᱢᱮᱭᱟ? ᱟᱫᱚ? ᱤᱧ ᱫᱚ ᱱᱤᱭᱟᱹ ᱡᱚᱠᱷᱟ ᱜᱚᱴᱟ ᱧᱤᱫᱟᱹᱧ ᱮᱱᱮᱡᱟ᱾ ᱟᱞᱮ ᱴᱷᱮᱱ ᱠᱚ ᱞᱟᱹᱭᱟᱫᱤᱧ ᱛᱟᱦᱮᱸᱫ ᱪᱟᱞᱟᱜ, ᱵᱟᱲᱟᱭ᱾ ᱦᱮᱸ᱾ ᱟᱫᱚᱧ ᱞᱟᱹᱭᱟ, ᱱᱤᱡᱮ ᱟᱹᱛᱩ ᱨᱮ ᱦᱩᱭᱩᱜ ᱠᱟᱱᱟ, ᱱᱚᱰᱮ ᱵᱟᱢ ᱮᱱᱮᱡ ᱛᱮ ᱟᱨᱦᱚᱸ ᱟᱭᱳ ᱵᱟᱵᱟ ᱚᱲᱟᱜ ᱮᱢ ᱪᱟᱞᱟᱜᱼᱟ᱾ ᱟᱫᱚ ᱱᱟ, ᱮᱱᱟ ᱠᱤᱨᱤᱧ ᱮᱱᱮᱡ ᱱᱤᱛᱚᱜ ᱫᱚ ᱧᱟᱢᱚᱜ ᱠᱟᱱᱟ᱾ ᱟᱫᱚ? ᱢᱟᱥᱮ, ᱚᱠᱟᱨᱮᱢ ᱮᱱᱮᱡᱟ? ᱛᱮᱦᱮᱧ ᱦᱚᱸ ᱢᱤᱫ ᱧᱤᱫᱟᱹ ᱞᱟᱝ ᱮᱱᱮᱡᱟ, ᱦᱮᱸ? ᱢᱤᱫ ᱧᱤᱫᱟᱹ ᱞᱟᱝ ᱢᱟᱹᱫᱟᱹᱲᱤ ᱠᱚᱞᱟᱝ ᱥᱟᱵ ᱥᱟᱢᱴᱟᱣ ᱠᱟᱛᱮ ᱟᱠᱷᱲᱟ ᱞᱟᱝ ᱡᱚᱲᱟᱣ ᱜᱮᱭᱟ᱾ ᱦᱚᱸ, ᱡᱟᱦᱟᱸ ᱞᱮᱠᱟ ᱛᱮ ᱞᱟᱝ ᱮᱱᱮᱡ ᱟᱸᱜᱟᱭᱟ᱾ ᱵᱩᱡᱷᱟᱹᱣ ᱠᱮᱜᱼᱟᱢ? ᱮᱱᱟ ᱫᱟᱹᱭ, ᱪᱮᱫ ᱱᱟ? ᱚᱱᱮ ᱚᱸᱰᱮ ᱫᱚ ᱚᱠᱚᱭ ᱜᱷᱚᱞᱴᱟᱣ ᱟᱠᱟᱱᱟ? ᱦᱮᱸ ᱪᱚᱝ᱾ ᱮᱱᱟ ᱚᱠᱚᱭ ᱠᱟᱱᱟᱭ ᱢᱟᱥᱮ? ᱯᱟᱪᱮ ᱩᱱᱤ ᱦᱚᱸ ᱨᱩ ᱵᱟᱞᱟ ᱜᱮ ᱦᱩᱭ ᱠᱚᱜᱼᱟ ᱵᱟᱥᱮ? ᱮᱱᱟ ᱦᱩᱭ ᱠᱚᱜᱼᱟ ᱯᱟᱞᱮ᱾ ᱮᱱᱟ ᱩᱱᱤ ᱢᱟ ᱨᱮᱴᱷᱮ ᱢᱟᱹᱫᱟᱹᱲᱤᱭᱟᱹ ᱞᱮᱠᱟᱭ ᱧᱮᱞᱚᱜ ᱠᱟᱱᱟ᱾ ᱮᱱᱟ ᱦᱳᱭ ᱱᱟ, ᱩᱱᱤ ᱜᱮ ᱠᱟᱱᱟᱭ᱾ ᱩᱱᱤ ᱜᱮ ᱵᱟᱥᱮ? ᱩᱱᱤ ᱜᱮ᱾ ᱪᱚᱞᱚ ᱞᱟᱝ ᱵᱷᱟᱹᱜᱤ ᱨᱩ ᱫᱟᱲᱮᱭᱟᱜ ᱫᱚ᱾ ᱪᱚᱞᱚ ᱞᱟᱝ ᱦᱚᱦᱚ ᱵᱮᱨᱮᱫ ᱟᱡ ᱵᱟᱝᱠᱷᱟᱱ ᱟᱠᱷᱲᱟ ᱦᱚᱸ ᱵᱟᱝ ᱟᱫᱚ ᱪᱚᱞᱚ ᱞᱟᱝ ᱦᱚᱦᱚᱭ ᱞᱮᱜᱮ᱾ ᱪᱚᱞᱚ ᱞᱟᱝ ᱦᱚᱦᱚ ᱵᱮᱨᱮᱫ ᱜᱮ, ᱪᱚᱞᱚ᱾ ᱮᱱᱟ ᱱᱩᱭ ᱫᱚ ᱵᱩᱞ ᱟᱛᱮ ᱜᱩᱲᱫᱟᱹᱣ ᱟᱠᱟᱱᱟᱭ ᱥᱮ ᱥᱚᱛᱮ ᱛᱮ ᱜᱩᱲᱫᱟᱹᱣ ᱟᱠᱟᱱᱟᱭ? ᱮᱱᱟ ᱵᱩᱞ ᱟᱠᱟᱱᱟᱭ ᱱᱩᱭ ᱫᱚ ᱯᱟᱞᱮ, ᱥᱮ ᱡᱟᱹᱯᱤᱫ ᱟᱠᱟᱫᱟᱭ ᱩᱫᱽᱜᱟᱹᱨ ᱛᱮ? ᱦᱮᱸ, ᱛᱟᱨ ᱢᱟᱥᱮ ᱦᱚᱦᱚᱭ ᱢᱮ᱾ ᱮ ᱨᱮᱴᱷᱮ, ᱨᱮᱴᱷᱮ᱾ ᱦᱮᱸ? ᱮ ᱨᱮᱴᱷᱮ᱾ ᱦᱳᱭ᱾ ᱵᱮᱨᱮᱫ ᱢᱮᱥᱮ᱾ ᱪᱮᱫ ᱮᱢ ᱜᱩᱲᱫᱟᱹᱣᱮᱱᱟ? ᱮ ᱨᱮᱴᱷᱮ᱾ ᱦᱮᱸ᱾ ᱮ ᱵᱮᱨᱮᱫ ᱢᱮᱥᱮ᱾ ᱪᱮᱫ ᱮᱢ ᱜᱩᱲᱫᱟᱹᱣ ᱠᱟᱱ ᱛᱟᱦᱮᱸ ᱠᱟᱱ ᱫᱤᱱ ᱨᱮ ᱢᱟᱥᱮ? ᱦᱮᱸ? ᱥᱮᱛᱟᱜ ᱮᱱᱟ᱾ ᱢᱟ, ᱮᱱᱟ ᱢᱟ᱾ ᱛᱟᱨᱟᱥᱤᱧᱚᱜ ᱠᱟᱱᱟ, ᱵᱮᱲᱟ ᱠᱚᱭ ᱰᱩᱵᱩᱡ ᱪᱟᱵᱟᱜ ᱠᱟᱱᱟ ᱦᱟᱸᱜ, ᱪᱮᱛᱟ ᱵᱟᱢ ᱴᱷᱤᱠᱟᱹᱭᱮᱫᱼᱟ ᱵᱟ? ᱥᱮᱛᱟᱜ ᱮᱱᱛᱮ? ᱥᱮᱛᱟᱜ ᱫᱚ ᱵᱟᱝᱟ, ᱛᱟᱨᱟᱥᱤᱧ᱾ ᱦᱮᱸ? ᱛᱟᱨᱟᱥᱤᱧ᱾ ᱛᱟᱨᱟᱥᱤᱧ᱾ ᱪᱮᱫ ᱮᱢ ᱪᱚᱢᱠᱟᱜ ᱠᱟᱱᱟ ᱚᱱᱠᱟ? ᱦᱮᱸ? ᱪᱮᱫ ᱮᱢ ᱪᱚᱢᱠᱟᱜ ᱠᱟᱱᱟ? ᱪᱮᱫ ᱤᱧ ᱪᱚᱢᱠᱟᱜ ᱠᱟᱱᱟ? ᱪᱮᱫ ᱪᱮᱛᱟᱱ ᱠᱚᱨᱮ ᱵᱮᱜᱟ ᱱᱩᱭ ᱫᱚ ᱱᱟ? ᱱᱩᱭ ᱫᱚ ᱵᱩᱞ ᱪᱟᱵᱟ ᱟᱠᱟᱱᱟ᱾ ᱦᱟᱯᱮ, ᱦᱟᱯᱮ, ᱵᱚᱱᱫᱚᱭ ᱛᱟᱢ, ᱵᱚᱱᱫᱚᱭ ᱛᱟᱢ᱾ ᱵᱚᱱᱫᱚᱭ ᱛᱟᱢ, ᱵᱚᱱᱫᱚᱭ ᱛᱟᱢ, ᱵᱚᱱᱫᱚᱭ ᱛᱟᱢ᱾ ᱵᱚᱱᱫᱚ ᱠᱮᱫ᱾ ᱠᱩᱞᱩᱯ ᱠᱟᱜ ᱢᱮ᱾ ᱦᱮᱸ᱾ ᱪᱮᱫ ᱞᱮᱠᱟ ᱞᱤᱧ ᱥᱟᱯᱲᱟᱣ ᱠᱟᱛᱮ ᱞᱤᱧ ᱦᱮᱡ ᱟᱠᱟᱱᱟ ᱮᱱᱮᱡ ᱟᱹᱞᱤᱧ ᱢᱮᱱᱛᱮ, ᱟᱹᱞᱤᱧ ᱪᱮᱛᱟᱱ ᱨᱮ ᱵᱮᱡ ᱥᱟᱱᱟᱭᱮᱫ ᱞᱤᱧᱟ᱾ ᱥᱟᱡᱟᱣ ᱥᱟᱯᱲᱟᱣ ᱠᱟᱛᱮ ᱵᱮᱠᱟᱨ ᱪᱟᱵᱟ ᱠᱮᱫ ᱛᱟᱞᱟᱝᱟ᱾ ᱦᱮᱸ, ᱵᱟᱝ, ᱵᱷᱤᱛᱤᱨ ᱵᱚᱞᱚ ᱨᱩᱣᱟᱹᱲ ᱦᱮᱸ, ᱩᱫ ᱨᱩᱣᱟᱹᱲ ᱠᱮᱜᱼᱟ, ᱵᱟᱹᱧ ᱵᱮᱡ ᱠᱟᱜ᱾ ᱟᱫᱚ ᱦᱤᱞᱤ, ᱟᱹᱵᱤᱱ ᱫᱚ ᱱᱤᱛᱚᱜ ᱫᱷᱟᱹᱵᱤᱡ ᱪᱮᱫ, ᱱᱤᱛ ᱫᱷᱟᱹᱵᱤᱡ ᱵᱟᱹᱵᱤᱱ ᱥᱮᱱ ᱟᱠᱟᱱᱟ? ᱟᱢ ᱫᱚ ᱥᱮᱱ ᱟᱛᱮᱢ ᱨᱩᱣᱟᱹᱲ ᱮᱱᱟ? ᱥᱮᱱ ᱠᱟᱛᱮ ᱮᱱᱮᱡ ᱟᱛᱮ ᱡᱚᱛᱚᱱᱟᱜ ᱪᱷᱤᱸᱰᱟᱹᱣ ᱟᱛᱮ ᱤᱧ ᱨᱩᱣᱟᱹᱲ ᱠᱟᱱᱟ᱾ ᱪᱮᱫ ᱵᱟᱵᱤᱱ ᱵᱷᱟᱹᱵᱤ ᱠᱮᱫᱟ? ᱟᱞᱟᱝ ᱜᱮᱞᱟᱝ ᱛᱟᱭᱚᱢ ᱟᱠᱟᱱᱟ᱾ ᱛᱚᱵᱮ? ᱮ ᱨᱮ, ᱦᱮᱸ? ᱪᱚᱞᱚ ᱟᱢ ᱜᱮ ᱟᱠᱷᱲᱟ ᱵᱚ ᱡᱚᱲᱟ᱾ ᱦᱳᱭ᱾ ᱟᱠᱷᱲᱟ ᱤᱧ? ᱦᱳᱭ, ᱪᱚᱞᱚ, ᱪᱚᱞᱚ, ᱪᱚᱞᱚ᱾ ᱤᱧ ᱟᱨ ᱢᱤᱫ ᱫᱷᱟᱣ ᱤᱧ ᱡᱚᱲᱟ? ᱦᱳᱭ᱾ ᱟᱠᱷᱲᱟ᱾ ᱪᱚᱞᱚ᱾ ᱟᱢ ᱵᱟᱢ ᱪᱟᱞᱟᱣ ᱞᱮᱱᱠᱷᱟᱱ ᱮᱱᱟᱝ, ᱚᱱᱠᱟ ᱚᱠᱚᱭ ᱮᱱᱟᱝ ᱫᱚ ᱵᱟᱠᱚ ᱜᱟᱱᱚᱜᱼᱟ᱾ ᱚᱠᱟ ᱨᱮᱵᱤᱱ ᱛᱟᱦᱮᱸ ᱠᱟᱱᱛᱮ? ᱮᱱᱟ, ᱱᱚᱜᱼᱚ ᱱᱚᱣᱟ ᱫᱚ ᱥᱟᱯᱲᱟᱣ ᱵᱟᱲᱟ ᱠᱟᱛᱮ ᱦᱮᱡ ᱛᱮᱜᱮ ᱞᱤᱧ ᱛᱟᱨᱟᱥᱤᱧ ᱮᱱᱟ᱾ ᱥᱟᱯᱲᱟᱣ ᱟᱛᱮ ᱰᱟᱺᱜᱩᱣᱟᱹ ᱠᱩᱲᱤ ᱦᱩᱭ ᱟᱠᱟᱱᱟ ᱢᱤᱫᱴᱮᱱ ᱥᱟᱡᱽ ᱥᱟᱯᱲᱟᱣ ᱟᱛᱮ ᱚᱛᱚᱨ ᱯᱟᱹᱣᱲᱟᱹ ᱡᱚᱨᱫᱷᱟ ᱟᱛᱮ ᱵᱤᱱ ᱦᱤᱡᱩᱜᱼᱟ᱾ ᱟᱹᱵᱤᱱ ᱵᱟᱹᱦᱩ ᱠᱩᱲᱤ ᱦᱩᱭ ᱟᱛᱮ ᱵᱤᱱ ᱥᱟᱡᱟᱜ ᱠᱟᱱᱟ ᱪᱤᱞᱤ ᱱᱚᱰᱮ ᱫᱚ? ᱟᱨᱦᱚᱸ ᱪᱤᱞᱤ ᱵᱤᱱ ᱯᱟᱱᱛᱮ ᱠᱚ ᱞᱟᱹᱜᱤᱫ ᱛᱮ? ᱮ, ᱟᱯᱮ ᱜᱮ᱾ ᱚᱱᱟ ᱛᱮᱜᱮ ᱛᱚ᱾ ᱚ, ᱟᱞᱮᱭᱟᱜ᱾ ᱦᱳᱭ᱾ ᱟᱞᱮᱭᱟᱜ᱾ ᱦᱳᱭ᱾ ᱪᱚᱥᱢᱟ ᱜᱮ ᱵᱟᱹᱧ ᱟᱹᱜᱩ ᱞᱮᱫ᱾ ᱟᱹᱰᱤ ᱪᱚᱨᱚᱠ ᱧᱚᱜ ᱧᱮᱞ᱾ ᱤᱧ ᱫᱚᱢᱮ ᱪᱚᱨᱚᱠ ᱧᱮᱞᱚᱜ ᱠᱟᱱᱟ, ᱦᱮᱸ᱾ ᱪᱮᱫ ᱥᱮ? ᱥᱮᱱᱚᱜ? ᱪᱚᱞᱚ ᱛᱚᱵᱮ, ᱪᱚᱞᱚ᱾ ᱪᱚᱞᱚ ᱵᱟᱝ᱾ ᱪᱟᱞᱟᱜ ᱵᱟᱝ? ᱴᱷᱤᱠ ᱜᱮᱭᱟᱢ ᱛᱚ? ᱦᱮᱸ, ᱴᱷᱤᱠ ᱜᱮᱭᱟ᱾ ᱟᱹᱞᱤᱧ ᱢᱟᱲᱟᱝ ᱠᱟᱱᱟ, ᱦᱮᱸ? ᱦᱮᱸ᱾ ᱦᱤᱡᱩᱜ ᱢᱮ ᱞᱚᱜᱚᱱ᱾ ᱪᱚᱞᱚ, ᱪᱚᱞᱚ᱾ ᱞᱚᱜᱚᱱ ᱦᱤᱡᱩᱜ ᱢᱮ᱾ ᱦᱮᱸ᱾ ᱞᱚᱜᱚᱱ ᱦᱤᱡᱩᱜ ᱢᱮ᱾ ᱦᱮᱸ᱾ ᱪᱟᱹᱞᱩ ᱟᱛᱮ ᱦᱤᱡᱩᱜ ᱢᱮ᱾ ᱦᱮᱸ᱾ ᱮᱱᱟ ᱢᱟᱥᱮ, ᱢᱟᱥᱮ᱾ ᱱᱤᱭᱟᱹ ᱨᱮᱜᱮ ᱠᱷᱟᱹᱞᱤᱭᱟᱜ ᱞᱟᱝ ᱪᱟᱞᱟᱣ ᱠᱚᱜ ᱫᱚ ᱦᱩᱱᱟᱹᱝ᱾ ᱦᱳᱭ ᱱᱟ, ᱟᱨ ᱢᱟᱥᱮ᱾ ᱪᱟᱞᱟᱣ ᱠᱟᱛᱮ ᱞᱟᱝ ᱨᱩᱣᱟᱹᱲ ᱡᱟᱹᱣ ᱠᱚᱜᱼᱟ᱾ ᱦᱚᱨ ᱞᱟᱝ ᱧᱟᱢ ᱠᱮᱫᱮᱭᱟ ᱢᱮᱱᱛᱮ ᱵᱟᱥᱮ? ᱟᱫᱚ ᱩᱱᱤ ᱞᱮᱠᱟ ᱫᱚ ᱚᱠᱚᱭ ᱦᱚᱸ ᱵᱟᱠᱚ ᱨᱩᱭ ᱫᱚ ᱵᱟᱥᱮ? ᱟᱫᱚ ᱮᱱᱟ ᱟᱠᱷᱲᱟ ᱡᱚᱢᱠᱟᱣ ᱫᱚᱨᱠᱟᱨ ᱵᱟᱥᱮ? ᱟᱫᱚ? ᱱᱩᱭᱮ ᱪᱟᱞᱟᱣ ᱞᱮᱱᱟ ᱵᱷᱟᱹᱜᱤ ᱴᱷᱤᱠ ᱟᱠᱷᱲᱟ ᱦᱚᱸ ᱡᱚᱢᱠᱟᱣ᱾ ᱦᱳᱭ᱾ ᱮᱱᱟ ᱤᱧᱤᱧ ᱧᱮᱞ ᱧᱟᱢ ᱠᱮᱫᱮ ᱛᱮ ᱥᱮ ᱵᱟᱠᱷᱟᱱ ᱢᱟ? ᱮᱱᱟ ᱦᱳᱭ, ᱢᱮᱱᱤᱧ ᱟᱢ ᱜᱮᱢ ᱧᱮᱞ ᱟᱢ ᱠᱟᱫᱮᱭᱟ᱾ ᱦᱟᱱᱟ ᱫᱷᱟᱨᱮ ᱱᱟᱣᱟ ᱫᱷᱟᱨᱮᱢ ᱠᱚᱭᱚᱜ ᱟᱹᱜᱩᱭᱮᱫᱼᱟ᱾ ᱤᱧ ᱫᱩᱧ ᱵᱟᱲᱟᱭᱟ ᱮᱱᱛᱮ ᱱᱚᱝᱠᱟ ᱚᱵᱚᱥᱛᱟ ᱦᱩᱭ ᱠᱟᱱᱟ ᱢᱮᱱᱛᱮ᱾ ᱮᱱᱟ, ᱚᱱᱮ ᱞᱟᱝ ᱢᱮᱛᱟ ᱫᱮ ᱫᱚ, ᱟᱡ ᱠᱷᱟᱹᱛᱤᱨ ᱞᱟᱝ ᱦᱤᱡᱩᱜ ᱠᱟᱱᱟ᱾ ᱛᱤᱱᱟᱹᱜ ᱨᱟᱹᱥᱠᱟᱹᱭᱮᱱᱟ ᱢᱟᱥᱮ? ᱦᱮᱸ, ᱫᱚᱢᱮ ᱨᱟᱹᱥᱠᱟᱹᱭᱮᱱ ᱫᱚ᱾ ᱟᱨ ᱱᱚᱝᱠᱟ ᱜᱮ ᱮᱱᱮᱡ ᱛᱟᱞᱟ ᱛᱟᱞᱟ ᱞᱟᱝ ᱜᱟᱞᱢᱟᱨᱟᱣ ᱵᱟᱲᱟᱭᱟ, ᱥᱤᱵᱤᱞ ᱥᱤᱵᱤᱞ ᱞᱟᱝ ᱨᱚᱲᱟᱭᱟ, ᱤᱱᱟᱹ ᱠᱷᱟᱱ ᱧᱤᱫᱟᱹ ᱟᱸᱜᱟᱜ ᱫᱷᱟᱹᱨᱤᱡ ᱮ ᱨᱩᱣᱟᱞᱟᱝᱟ᱾ ᱯᱩᱨᱟᱹ᱾ ᱦᱳᱭ᱾ ᱮᱱᱟ, ᱮᱱᱟ, ᱱᱤᱛ ᱫᱷᱟᱹᱨᱤᱡ ᱨᱮᱴᱷᱮ ᱫᱚ ᱵᱟᱭ ᱯᱟᱨᱚᱢ ᱟᱠᱟᱫ ᱞᱟᱝᱟ᱾ ᱩᱱᱤ ᱥᱟᱭᱠᱮᱞ ᱛᱮ ᱦᱮᱡ ᱮᱱᱟ, ᱪᱟᱞᱟᱜ ᱠᱟᱛᱷᱟ ᱢᱟᱲᱟᱝ ᱨᱮ ᱵᱟᱥᱮ? ᱮᱱᱟ ᱯᱟᱞᱮ ᱟᱞᱟᱝ ᱨᱚᱯᱚᱲ ᱛᱮᱞᱟᱝ ᱵᱟᱹᱭ ᱠᱟᱱᱟ, ᱯᱟᱨᱚᱢ ᱠᱮᱫ ᱞᱟᱝᱟ ᱯᱟᱞᱮ᱾ ᱦᱮᱸ ᱪᱚ᱾ ᱦᱳᱭ ᱥᱮ᱾ ᱮᱱᱟ ᱢᱟ᱾ ᱮᱱᱟ᱾ ᱱᱩᱭ ᱫᱚ ᱵᱩᱞ ᱛᱮᱢᱟ ᱪᱤᱠᱟᱹ ᱪᱟᱵᱟ ᱟᱠᱟᱱᱟ ᱢᱟᱥᱮ? ᱦᱟᱹᱱᱤ ᱥᱟᱭᱠᱮᱞ ᱢᱟᱥᱟ ᱯᱟᱯᱟᱲ ᱫᱟᱝ ᱮ ᱜᱩᱲᱫᱟᱹᱣ ᱟᱠᱟᱱᱟ᱾ ᱜᱩᱲᱫᱟᱹᱣ ᱟᱠᱟᱱᱟ᱾ ᱮᱱᱟ ᱪᱚᱞᱚ, ᱪᱚᱞᱚ᱾ ᱦᱚ, ᱥᱟᱵ ᱟᱛᱮ ᱞᱟᱝ ᱤᱫᱤᱭᱮᱭᱟ᱾ ᱪᱚᱞᱚ ᱱᱟ, ᱱᱩᱭ ᱵᱟᱝᱠᱷᱟᱱ ᱪᱮᱫ ᱦᱚᱸ ᱵᱟᱝ ᱜᱟᱱᱚᱜᱼᱟ᱾ ᱟᱫᱚ ᱪᱚᱞᱚ ᱱᱟ᱾ ᱪᱤᱠᱟᱹᱭᱮᱱᱟ? ᱮ ᱨᱮᱴᱷᱮ, ᱨᱮᱴᱷᱮ᱾ ᱦᱮᱸ᱾ ᱮᱱᱟ ᱢᱟ, ᱵᱮᱨᱮᱫ ᱮᱢ᱾ ᱦᱳᱭ, ᱦᱳᱭ᱾ ᱥᱟᱵ ᱠᱟᱜ ᱢᱮ, ᱟᱹᱞᱤᱧ ᱢᱟ ᱪᱤᱠᱟᱹᱢ ᱜᱩᱲᱫᱟᱹᱣ ᱵᱟᱲᱟᱜ ᱠᱟᱱᱟ ᱢᱟᱥᱮ? ᱟᱹᱞᱤᱧ ᱫᱚᱞᱤᱧ ᱢᱮᱱᱮᱫᱼᱟ, ᱟᱹᱞᱤᱧ ᱯᱟᱹᱪᱷᱞᱟᱹ ᱯᱟᱹᱪᱷᱞᱟᱹ ᱛᱮᱢ ᱪᱟᱞᱟᱜ ᱠᱟᱱ ᱜᱮᱭᱟ ᱯᱟᱞᱮ᱾ ᱟᱨ ᱛᱤᱨᱮᱢ ᱨᱩᱣᱟᱹ ᱞᱤᱧ ᱛᱮ ᱮᱱᱮᱡ ᱟᱹᱞᱤᱧ ᱢᱟᱥᱮ? ᱛᱤᱨᱮ? ᱦᱮᱸ? ᱱᱤᱛ ᱜᱮ ᱨᱩᱣᱟᱹ ᱥᱟᱝ᱾ ᱱᱤᱛ ᱜᱮ? ᱦᱮᱸ᱾ ᱱᱚᱰᱮ ᱫᱚ ᱴᱟᱢᱟᱠ ᱵᱟᱹᱱᱩᱜᱼᱟ? ᱴᱟᱢᱟᱠ ᱵᱟᱹᱱᱩᱜᱼᱟ᱾ ᱟᱫᱚ? ᱟᱫᱚ ᱟᱠᱷᱲᱟ ᱨᱮ ᱱᱚᱰᱮ ᱨᱩ ᱵᱟᱝ ᱜᱟᱱᱚᱜᱼᱟ ᱥᱮ? ᱵᱟᱝ ᱜᱟᱱᱚᱜᱼᱟ᱾ ᱛᱚᱵᱮ ᱪᱮᱫ ᱪᱤᱠᱟᱹ ᱦᱩᱭᱩᱜᱼᱟ? ᱪᱚᱞᱚ᱾ ᱦᱮᱸ? ᱪᱚᱞᱚ᱾ ᱟᱠᱷᱲᱟ ᱜᱮ ᱪᱚᱞᱚ᱾ ᱥᱮᱱᱚᱜ ᱟᱵᱚᱱ? ᱦᱳᱭ᱾ ᱟᱠᱷᱲᱟ ᱵᱚᱱ ᱥᱮᱱᱚᱜᱼᱟ? ᱦᱳᱭ᱾ ᱟᱨ ᱪᱟᱞᱟᱣ ᱠᱟᱛᱮ ᱚᱸᱰᱮ ᱵᱚᱱ ᱨᱩᱭᱟ, ᱥᱮ ᱪᱮᱫ? ᱦᱳᱭ᱾ ᱦᱮᱸ? ᱦᱳᱭ᱾ ᱚᱸᱰᱮ ᱵᱚᱱ ᱨᱩᱭᱟ, ᱚᱸᱰᱮ ᱵᱚᱱ ᱮᱱᱮᱡᱟ᱾ ᱟᱢᱮᱢ ᱨᱩᱭᱟ, ᱟᱹᱞᱤᱧ ᱫᱚ ᱵᱟᱝᱟ᱾ ᱟᱪᱪᱷᱟ, ᱪᱚᱞᱚ᱾ ᱟᱹᱞᱤᱧ ᱫᱚ ᱮᱱᱮᱡᱟ᱾ ᱫᱮᱞᱟ ᱵᱚᱱ᱾ ᱫᱮᱞᱟ᱾ ᱚᱱᱛᱮ ᱫᱚ ᱵᱟᱝᱟ᱾ ᱱᱚᱛᱮ, ᱱᱚᱛᱮ᱾ ᱚᱠᱟ ᱥᱮᱱ ᱠᱷᱚᱱ ᱵᱚᱱ ᱦᱮᱡ ᱮᱱᱛᱮ? ᱚᱱᱛᱮ ᱠᱷᱚᱱ ᱵᱚᱱ ᱦᱮᱡ ᱮᱱᱟ, ᱱᱚᱛᱮ ᱵᱚᱱ ᱪᱟᱞᱟᱜ᱾ ᱱᱚᱛᱮ ᱵᱚᱱ ᱥᱮᱱ᱾ ᱦᱳᱭ᱾ ᱟᱪᱪᱷᱟ᱾ ᱮᱱᱟ ᱛᱤᱱᱟᱹᱜ ᱵᱩᱞᱩ ᱠᱟᱱᱟ ᱱᱩᱭ ᱫᱚ᱾ ᱮᱱᱟ ᱢᱟ᱾ ᱥᱟᱭᱠᱮᱞ ᱵᱚᱱ ᱤᱫᱤ ᱞᱟᱜᱟᱫ᱾ ᱢᱟ, ᱥᱟᱵ ᱜᱚᱲᱚ ᱟᱭ᱾ ᱥᱟᱭᱠᱮᱞ ᱢᱟ ᱟᱹᱰᱤ ᱦᱟᱢᱟᱞ ᱫᱚ᱾ ᱢᱟ, ᱥᱟᱵ ᱢᱮ᱾ ᱦᱮᱸ, ᱱᱤᱛ ᱫᱚᱧ ᱥᱮᱱᱚᱜᱼᱟ᱾ ᱟᱲᱟᱜ ᱢᱮ, ᱟᱲᱟᱜ ᱢᱮ᱾ ᱱᱤᱛᱚᱜ ᱫᱚᱧ ᱥᱮᱱᱚᱜᱼᱟ ᱵᱩᱡᱷᱟᱹᱣ᱾ ᱱᱤᱛᱚᱜ ᱟᱫᱚ ᱞᱟᱹᱭ ᱵᱟᱝ ᱦᱩᱭᱩᱜᱼᱟ᱾ ᱥᱮᱱᱚᱜᱼᱟ᱾ ᱵᱟᱝ, ᱵᱟᱝ᱾ ᱮ ᱨᱮᱴᱷᱮ᱾ ᱮ ᱨᱮᱴᱷᱮ, ᱟᱢ ᱫᱚ ᱪᱤᱠᱟᱹᱭᱮᱱᱟᱢ ᱢᱟᱥᱮ? ᱚᱱᱟ ᱛᱮᱦᱮᱧ ᱫᱚᱢ ᱮᱱᱮᱡ ᱦᱚᱪᱚ ᱞᱤᱧᱟ ᱥᱮ ᱵᱟᱝᱟ? ᱥᱮ ᱱᱚᱝᱠᱟ ᱛᱮᱜᱮ ᱚᱲᱟᱜ ᱮᱢ ᱨᱩᱣᱟᱹᱲ ᱦᱚᱪᱚ ᱞᱤᱧᱟ? ᱡᱟᱞᱟ ᱜᱮᱢ ᱵᱩᱡᱷᱟᱹᱣ ᱪᱟᱵᱟᱭᱟ᱾ ᱟᱞᱟᱝ ᱮᱱᱮᱡ ᱫᱚ ᱱᱚᱰᱮ ᱜᱮ ᱪᱟᱵᱟᱭᱮᱱᱟ᱾ ᱱᱚᱰᱮ ᱜᱮ ᱪᱟᱵᱟᱭᱮᱱᱟ᱾ ᱟᱨ ᱱᱩᱭ ᱤᱫᱤ ᱠᱟᱛᱮ ᱜᱮᱞᱟᱝ ᱪᱟᱞᱟᱜᱼᱟ᱾ ᱤᱫᱤ ᱠᱟᱛᱮ ᱜᱮᱞᱟᱝ ᱪᱟᱞᱟᱜᱼᱟ᱾ ᱵᱟᱠᱷᱟᱱ ᱚᱠᱚᱭ ᱨᱩᱣᱟᱹ ᱞᱟᱝᱟ? ᱟᱫᱚ ᱮᱱᱮᱡ ᱟᱠᱷᱲᱟ ᱡᱚᱢ ᱠᱟᱜ, ᱮᱱᱮᱡ ᱟᱠᱷᱲᱟ ᱡᱚᱢ ᱠᱟᱜ᱾ ᱪᱤᱠᱟᱹᱛᱮ ᱡᱚᱢ ᱠᱟᱜ? ᱱᱩᱭ ᱨᱮᱴᱷᱮ ᱢᱮᱱᱟᱭ ᱠᱷᱟᱱ ᱮᱱᱮᱡ ᱟᱠᱷᱲᱟ ᱡᱚᱢ ᱠᱟᱜ᱾ ᱵᱩᱡᱽ? ᱭᱟ, ᱟᱢ ᱢᱟ ᱱᱚᱰᱮ ᱠᱷᱚᱱ ᱜᱮ ᱵᱟᱢ ᱦᱤᱞᱟᱹᱣ ᱫᱟᱲᱮᱭᱟᱜ ᱠᱟᱱᱟ, ᱟᱢ ᱪᱤᱠᱟᱹᱛᱮ ᱡᱚᱢ ᱠᱟᱜ? ᱦᱤᱞᱟᱹᱜ ᱠᱟᱱ ᱫᱚ, ᱱᱚᱣᱟ ᱦᱤᱞᱟᱹᱜ ᱠᱟᱱ, ᱱᱚᱣᱟ᱾ ᱮ, ᱚᱱᱟ ᱦᱤᱞᱟᱹᱣ ᱫᱚ ᱵᱟᱝᱟ, ᱟᱠᱷᱲᱟ ᱨᱮᱱᱟᱜ ᱦᱤᱞᱟᱹᱣ, ᱟᱠᱷᱲᱟ ᱨᱮ᱾ ᱟᱠᱷᱲᱟᱢ ᱥᱮᱴᱮᱨᱚᱜᱼᱟ᱾ ᱛᱩᱢᱫᱟᱜ ᱴᱟᱢᱟᱠᱮᱢ ᱨᱩᱭᱟ ᱚᱱᱠᱟ ᱭᱟ, ᱦᱤᱞᱟᱹᱣ᱾ ᱟᱠᱷᱲᱟᱢ ᱥᱮᱴᱮᱨᱚᱜᱼᱟ, ᱛᱚᱵᱮ ᱫᱚ ᱛᱩᱢᱫᱟᱜ ᱫᱚᱧ ᱨᱩᱭᱟ ᱥᱮ ᱴᱟᱢᱟᱠ ᱫᱚᱧ ᱨᱩᱭᱟ᱾ ᱥᱮᱴᱮᱨ ᱦᱚᱪᱚ ᱢᱮᱭᱟᱞᱤᱧ᱾ ᱦᱮᱸ? ᱥᱮᱴᱮᱨ ᱦᱚᱪᱚ ᱢᱮᱭᱟᱞᱤᱧ᱾ ᱟᱹᱵᱤᱱ ᱢᱟ ᱱᱚᱰᱮ ᱠᱷᱚᱡ ᱜᱮ ᱵᱟᱹᱵᱤᱱ ᱥᱮᱴᱮᱨ ᱫᱟᱲᱮᱭᱟᱹᱧ ᱠᱟᱱ᱾ ᱦᱮᱸ? ᱮ ᱨᱮᱴᱷᱮ, ᱦᱮᱸ? ᱱᱚᱣᱟ ᱥᱟᱭᱠᱮᱞ ᱫᱚ ᱛᱟᱦᱮᱸ ᱦᱚᱪᱚᱣᱟᱜ ᱢᱮ᱾ ᱥᱟᱭᱠᱮᱞ? ᱪᱚᱞᱚ, ᱟᱢ ᱨᱮᱦᱚᱸ ᱞᱤᱧ ᱪᱚᱞᱚ᱾ ᱦᱮᱸ? ᱪᱚᱞᱚ᱾ ᱤᱧ ᱨᱮ? ᱦᱮᱸ᱾ ᱥᱟᱭᱠᱮᱞ ᱫᱚ ᱛᱟᱦᱮᱱᱟ? ᱛᱟᱦᱮᱱ᱾ ᱦᱮᱸ? ᱛᱟᱦᱮᱱ᱾ ᱜᱟᱯᱟ ᱥᱮᱛᱟᱜ ᱜᱟᱯᱟ ᱵᱚᱱ ᱤᱫᱤᱭᱟ᱾ ᱦᱳᱭ᱾ ᱟᱨ ᱵᱟᱠᱷᱟᱡ ᱢᱟ ᱱᱤᱝᱠᱟᱹ ᱛᱮᱢᱟ, ᱟᱨ ᱢᱟ ᱵᱟᱠᱷᱟᱡ ᱢᱟ ᱱᱤᱝᱠᱟᱹ ᱨᱮᱜᱮ ᱛᱟᱦᱮᱸ ᱜᱚᱫᱚᱜᱼᱟ᱾ ᱦᱮᱸ ᱵᱟᱝ? ᱟᱨ ᱵᱟᱝ ᱪᱮᱫ? ᱟᱫᱚ ᱪᱤᱠᱟᱹᱛᱮ ᱟᱫᱚ ᱱᱚᱣᱟ ᱢᱮᱥᱟ ᱫᱚᱧ ᱥᱮᱴᱮᱨᱚᱜᱼᱟ? ᱟᱫᱚ? ᱦᱮᱸ? ᱚᱱᱟ ᱦᱚᱸ ᱠᱟᱛᱷᱟ ᱜᱮ᱾ ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱪᱚᱞᱚ᱾ ᱪᱚᱞᱚ, ᱪᱚᱞᱚ᱾ ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱱᱩᱭ ᱫᱚ ᱚᱠᱟ ᱨᱩ ᱟᱞᱟᱝ ᱯᱮ, ᱮᱱᱮᱡ ᱟᱞᱟᱝ ᱢᱟᱥᱮ᱾ ᱡᱟᱦᱟᱸ ᱞᱮᱠᱟ ᱛᱮᱜᱮ ᱛᱮᱦᱮᱧ ᱞᱟᱝ ᱨᱩ ᱦᱚᱪᱚᱭᱟ ᱟᱨ ᱜᱚᱴᱟ ᱧᱤᱫᱟᱹ ᱞᱟᱝ ᱮᱱᱮᱡᱟ᱾ ᱢᱮᱱᱫᱚ ᱩᱱᱤ ᱥᱟᱵ ᱟᱛᱮ ᱦᱚᱸ ᱞᱟᱝ ᱤᱫᱤᱭᱮᱭᱟ᱾ ᱛᱩᱞ ᱠᱟᱛᱮ ᱞᱟᱝ ᱤᱫᱤᱭᱮᱭᱟ᱾ ᱪᱚᱞᱚ᱾ ᱥᱟᱵᱮ ᱢᱮ᱾ No, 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 no.